ᱜᱮ ᱡᱚᱦᱟᱨ᱾ ᱫᱮᱥ ᱵᱤᱫᱮᱥ ᱨᱮᱱᱟᱜ ᱡᱩᱫᱟᱹ ᱡᱩᱫᱟᱹ ᱠᱷᱚᱵᱚᱨ ᱠᱚ ᱟᱛᱮ ᱟᱯᱮ ᱥᱟᱢᱟᱝ ᱨᱤᱧ ᱦᱮᱡ ᱥᱮᱴᱮᱨ ᱮᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱱᱤᱭᱟᱹ ᱪᱟᱸᱫᱚ ᱨᱮᱭᱟᱜ 22 ᱢᱟᱹᱦᱤᱛ ᱦᱤᱞᱳᱜ 12 ᱵᱟᱡᱟᱜ ᱚᱠᱛᱚ ᱟᱥᱟᱢ ᱯᱚᱱᱚᱛ ᱩᱫᱟᱞᱜᱩᱲᱤ ᱡᱮᱞᱟ ᱨᱮᱭᱟᱜ ᱞᱟᱞᱟᱯᱟᱱᱤ ᱟᱣᱩᱴᱯᱳᱥᱴ ᱯᱩᱞᱤᱥ ᱥᱴᱮᱥᱚᱱ ᱨᱮ ᱟᱥᱟᱢ ᱯᱚᱱᱚᱛ ᱨᱮᱱ ᱡᱚᱝᱜᱤ ᱜᱩᱴ NLFB ᱢᱮᱱᱫᱚ National Liberation Front of Bodoland ᱨᱮᱱ ᱟᱹᱭᱩᱨᱤ ᱮᱢ ᱢᱟᱛᱷᱟ ᱫᱚ ᱟᱡ ᱨᱮᱱ ᱥᱟᱸᱜᱮ ᱠᱟᱹᱢᱤᱭᱟᱹ ᱠᱚ ᱟᱛᱮ ᱥᱚᱨᱠᱟᱨ ᱴᱷᱮᱱ ᱦᱟᱹᱛᱭᱟᱹᱨ ᱮ ᱥᱤᱫᱩᱵ ᱠᱮᱫᱟ᱾ ᱞᱟᱹᱭ ᱛᱚᱨᱟ ᱞᱮᱠ ᱠᱟᱱᱟ, NDFB ᱥᱚᱝᱵᱤᱡᱤᱛᱚ ᱜᱩᱴ ᱫᱚ 2022 ᱥᱟᱞᱮ ᱨᱮᱭᱟᱜ 23 ᱡᱟᱱᱩᱣᱟᱨᱤ ᱦᱤᱞᱳᱜ ᱥᱚᱠᱛᱤ ᱪᱩᱠᱛᱤ ᱨᱮᱠᱚ ᱥᱚᱯᱚᱨᱚᱫ ᱞᱮᱱᱟ ᱟᱥᱟᱢ ᱥᱚᱨᱠᱟᱨ ᱴᱷᱮᱱ᱾ ᱩᱫᱟᱞᱜᱩᱲᱤ ᱡᱮᱞᱟ ᱨᱮᱭᱟᱜ ᱵᱷᱟᱨᱚᱛ ᱵᱷᱩᱴᱟᱱ ᱥᱤᱢᱟᱹ ᱨᱮ ᱟᱥᱟᱢ ᱯᱚᱱᱚᱛ ᱥᱚᱨᱠᱟᱨ ᱨᱮᱱ ᱡᱚᱭᱚᱱᱛᱚ ᱢᱚᱞᱞᱚ ᱵᱚᱲᱩᱣᱟ, BTR ᱨᱮᱱ ᱢᱩᱠᱷᱤᱭᱟᱹ ᱯᱨᱚᱢᱳᱫ ᱵᱳᱰᱳ, ᱰᱮᱯᱩᱴᱤ ᱪᱤᱯᱷ ᱜᱳᱵᱤᱱᱫᱚ ᱪᱚᱱᱫᱨᱚ ᱵᱚᱥᱩᱢᱟᱛᱟᱨᱤ ᱥᱟᱢᱟᱝ ᱨᱮ ᱩᱱᱠᱩ ᱫᱚ ᱦᱟᱹᱛᱭᱟᱹᱨ ᱥᱤᱫᱩᱵ ᱛᱩᱞᱩᱡ ᱠᱚ ᱥᱚᱯᱚᱨᱚᱫ ᱮᱱᱟ᱾ ᱚᱱᱟ ᱟᱛᱟᱝ ᱫᱟᱨᱟᱢ ᱟᱠᱷᱲᱟ ᱨᱮ ᱥᱮᱴᱮᱨ ᱠᱚ ᱛᱟᱦᱮᱸ ᱠᱟᱱᱟ BTC ᱨᱮᱱ ᱢᱩᱠᱷᱤᱭᱟᱹ ᱢᱟᱱᱚᱛᱟᱱ ᱯᱨᱚᱢᱳᱫ ᱵᱳᱰᱳ, ᱜᱳᱵᱤᱱᱫᱨᱚ ᱪᱚᱱᱫᱨᱚ ᱵᱚᱥᱩᱢᱟᱛᱟᱨᱤ ᱥᱟᱶᱛᱮ ᱟᱥᱟᱢ ᱯᱩᱞᱤᱥ ᱨᱮᱱ ᱪᱮᱛᱟᱱ ᱛᱷᱚᱠ ᱨᱮᱱ ᱚᱯᱷᱤᱥᱟᱨ ᱠᱚ᱾ ᱥᱤᱠᱤᱢ ᱯᱚᱱᱚᱛ ᱨᱮ BTR ᱢᱮᱱᱫᱚ ᱵᱳᱰᱳ ᱴᱮᱨᱤᱴᱳᱨᱤᱭᱟᱞ ᱨᱤᱡᱤᱭᱟᱱ ᱨᱮᱱ 42 ᱜᱚᱴᱟᱝ ᱜᱤᱫᱟᱹᱨ ᱦᱚᱞᱟ ᱪᱟᱞᱟᱣᱮᱱ ᱧᱤᱫᱟᱹ ᱟᱥᱟᱢ ᱯᱩᱞᱤᱥ ᱧᱟᱢ ᱠᱟᱛᱮ ᱟᱥᱟᱢ ᱛᱮᱠᱚ ᱨᱩᱣᱟᱹᱲ ᱟᱹᱜᱩ ᱠᱮᱫ ᱠᱚᱣᱟ᱾ ᱵᱟᱲᱟᱭ ᱠᱟᱱᱟ, ᱩᱱᱠᱩ ᱫᱚ ᱚᱞᱚᱜ ᱯᱟᱲᱦᱟᱣ ᱧᱩᱛᱩᱢ ᱛᱮ ᱚᱱᱟ ᱯᱚᱱᱚᱛ ᱨᱮ ᱠᱷᱟᱹᱴᱟᱹᱞᱤ ᱠᱟᱹᱢᱤ ᱨᱮᱠᱚ ᱡᱚᱲᱟᱣ ᱞᱮᱫ ᱠᱚᱣᱟ᱾ ᱩᱱᱠᱩ ᱢᱩᱫᱽᱨᱮ ᱥᱟᱱᱛᱟᱲ ᱜᱤᱫᱟᱹᱨ ᱦᱚᱸᱠᱚ ᱛᱟᱦᱮᱸ ᱠᱟᱱᱟ᱾ ᱥᱤᱠᱤᱢ ᱨᱮᱱ ᱢᱩᱠᱷᱭᱚ ᱢᱚᱱᱛᱨᱤ ᱯᱨᱮᱢ ᱥᱤᱝ ᱛᱟᱢᱟᱝ ᱦᱚᱞᱟ ᱜᱳᱥᱟᱭᱜᱟᱸᱣ ᱨᱮᱭᱟᱜ ᱥᱟᱨᱠᱤᱴ ᱦᱟᱣᱩᱥ ᱨᱮ ᱩᱱᱠᱩᱭ ᱟᱹᱜᱩ ᱥᱮᱴᱮᱨ ᱠᱟᱫ ᱠᱚᱣᱟ᱾ ᱜᱳᱥᱟᱭᱜᱟᱸᱣ ᱠᱷᱚᱱ ᱥᱤᱵᱞᱟᱞ ᱴᱩᱰᱩᱣᱟᱜ ᱨᱤᱯᱳᱨᱴ᱾ हमारा NAC का मीटिंग अटेंड करने जा रहा हूँ, जहाँ पर हमारा गृह मंत्री श्री अमित शाह जी पधार रहे हैं। वहाँ उनका मुख्य अतिथि में जो प्रोग्राम हो रहा है, उसको अटेंड करने के लिए और मुख्यमंत्रियों और चीफ सेक्रेटरी और DGP का मीटिंग है शिलोंग, इसे अटेंड करने के लिए मैं जा रहा हूँ। How have you feel the reception of the Kokrajhar administration? How do you feel here by attending? Very, very nice. मैं पूरा प्रशासन को, स्पेशली हमारा बोडोलैंड एडमिनिस्ट्रेशन जो है, उनको मैं बधाई देना चाहता हूँ, धन्यवाद देना चाहता हूँ कि अपना हमारा खातिर इतना बड़ा रिसेप्शन किया है। और मैं स्पेशली हमारा DC साहब जो सिक्किम से ही है, मैं गर्व मानना चाहता हूँ कि वो सिक्किम का हमारा है, वहाँ बहुत एनर्जेटिक अफसर है और अभी कोकराझार में पोस्टिंग है। मैं उनको भी और उनका सारे टीम को मैं धन्यवाद देना चाहता हूँ। Okay, thank you. Thank you. ᱯᱚᱪᱷᱤᱢ ᱵᱟᱝᱞᱟ ᱯᱚᱱᱚᱛ ᱨᱮᱭᱟᱜ ᱵᱟᱝ ᱦᱟᱹᱴᱤᱧ ᱵᱚᱨᱫᱷᱚᱢᱟᱱ ᱡᱮᱞᱟ ᱨᱮᱭᱟᱜ ᱫᱩᱨᱜᱟᱯᱩᱨ ᱨᱮ ᱢᱮᱱᱟᱜ ᱤᱱᱰᱳᱨ ᱥᱴᱮᱰᱤᱭᱟᱢ᱾ ᱱᱚᱣᱟ ᱫᱚ ᱵᱮᱱᱟᱣ ᱞᱮᱱᱟ 1979 ᱥᱟᱞ ᱨᱮ, ᱡᱟᱦᱟᱸ ᱫᱚ ᱟᱹᱫᱤᱵᱟᱹᱥᱤ ᱥᱟᱱᱛᱟᱲ ᱠᱚᱣᱟᱜ ᱵᱷᱟᱨᱚᱛ ᱨᱮ 1855 ᱥᱟᱞ ᱨᱮ ᱯᱷᱩᱨᱜᱟᱹᱞ ᱦᱩᱞᱥᱟᱹᱭ ᱨᱮᱭᱟᱜ ᱯᱩᱭᱞᱩ ᱦᱩᱞᱜᱟᱹᱨᱤᱭᱟᱹ ᱠᱤᱱ ᱥᱤᱫᱩ ᱠᱟᱹᱱᱦᱩ ᱛᱟᱹᱠᱤᱱᱟᱜ ᱧᱩᱛᱩᱢ ᱛᱮ ᱪᱷᱟᱹᱴᱭᱟᱹᱨ ᱞᱮᱱᱟ᱾ ᱢᱮᱱᱠᱷᱟᱱ ᱚᱠᱛᱚ ᱯᱟᱨᱚᱢ ᱪᱟᱞᱟᱣ ᱥᱟᱶ ᱥᱟᱶᱛᱮ ᱥᱟᱱᱟᱢᱟᱜ ᱟᱹᱨᱩ ᱯᱷᱮᱨᱟᱜ ᱠᱟᱱ ᱞᱮᱠᱟᱜᱮ ᱫᱩᱨᱜᱟᱯᱩᱨ ᱯᱳᱨᱚ ᱱᱤᱜᱚᱢᱟᱜ ᱜᱚᱲᱚ ᱥᱚᱯᱚᱦᱚᱫ ᱛᱮ ᱥᱤᱫᱩ ᱠᱟᱹᱱᱦᱩ ᱥᱴᱮᱰᱤᱭᱟᱢ ᱟᱨᱦᱚᱸ ᱠᱚ ᱱᱟᱣᱟ ᱵᱮᱱᱟᱣ ᱟᱹᱨᱩ ᱠᱮᱫᱟ᱾ ᱢᱮᱱᱠᱷᱟᱱ ᱱᱚᱣᱟ ᱥᱴᱮᱰᱤᱭᱟᱢ ᱨᱮᱭᱟᱜ ᱧᱩᱛᱩᱢ ᱞᱟᱦᱟ ᱠᱷᱚᱱ ᱱᱤᱛᱚᱜ ᱵᱚᱫᱚᱞ ᱠᱟᱛᱮ ᱠᱚ ᱚᱞ ᱠᱮᱫᱟ ᱥᱤᱫᱷᱩ ᱠᱟᱹᱱᱦᱩ᱾ ᱱᱚᱝᱠᱟᱱ ᱵᱷᱩᱞ ᱫᱚ ᱪᱮᱫᱟᱜ? ᱱᱚᱣᱟ ᱡᱟᱭᱜᱟ ᱨᱮ ᱡᱩᱫᱤ ᱵᱟঙᱟᱞᱤ ᱢᱚᱱᱤᱥᱤ ᱥᱮ ᱥᱟᱫᱷᱤᱱᱚᱛᱟ ᱥᱚᱝᱜᱨᱟᱢᱤ ᱠᱚᱣᱟᱜ ᱧᱩᱛᱩᱢ ᱛᱮ ᱛᱟᱦᱮᱸ ᱞᱮᱱᱠᱷᱟᱱ ᱠᱤ ᱱᱚᱝᱠᱟ ᱠᱚ ᱵᱷᱩᱞ ᱠᱮᱭᱟ? ᱵᱟᱝ, ᱵᱟᱝ ᱠᱚ ᱵᱷᱩᱞ ᱠᱮᱭᱟ᱾ ᱟᱨ ᱵᱷᱩᱞ ᱞᱮᱠᱷᱟᱱ ᱠᱚ ᱵᱟᱝᱜᱟᱞᱤ ᱥᱚᱢᱟᱡᱽ ᱨᱮᱱ ᱦᱚᱲ ᱫᱚ ᱛᱷᱤᱨ ᱛᱷᱟᱨ ᱵᱟᱝ ᱠᱚ ᱛᱟᱦᱮᱸ ᱠᱚᱜᱼᱟ᱾ ᱢᱮᱱᱠᱷᱟᱱ ᱟᱵᱚᱨᱮᱱ ᱦᱩᱞᱜᱟᱹᱨᱤᱭᱟᱹ ᱠᱚᱣᱟᱜ ᱧᱩᱛᱩᱢ ᱫᱚ ᱪᱮᱫᱟᱜ ᱠᱚ ᱵᱷᱩᱞ ᱮᱫᱟ? ᱟᱨ ᱱᱤᱛ ᱦᱚᱸ ᱠᱤ ᱟᱵᱚ ᱫᱚ ᱛᱷᱤᱨ ᱛᱷᱟᱨ ᱜᱮᱵᱚᱱ ᱛᱟᱦᱮᱱᱟ? ᱠᱩᱠᱞᱤ ᱠᱚ ᱨᱟᱠᱟᱵ ᱟᱠᱟᱫᱟ ᱥᱮ ᱱᱚᱣᱟ ᱵᱷᱩᱞ ᱠᱚ ᱥᱟᱵ ᱨᱟᱠᱟᱵ ᱟᱠᱟᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱢᱟᱹᱡᱷᱤ ᱯᱟᱨᱜᱟᱱᱟ ᱢᱚᱦᱚᱞ ᱱᱚᱣᱟ ᱦᱚᱸᱠᱚ ᱞᱟᱹᱭ ᱛᱚᱨᱟ ᱟᱠᱟᱫᱟ, ᱵᱮᱵᱟᱹᱲᱤᱡ ᱠᱟᱹᱢᱤ ᱨᱮᱵᱚᱱ ᱨᱚᱲ ᱫᱟᱨᱟᱢᱟ ᱟᱨ ᱵᱷᱩᱞ ᱠᱚᱦᱚᱸ ᱵᱚᱱ ᱥᱟᱵ ᱨᱟᱠᱟᱵᱟ᱾ ᱟᱯᱱᱟᱨᱟᱜ ᱚᱛ ᱦᱟᱥᱟ ᱡᱟᱹᱛᱤ ᱫᱷᱚᱨᱚᱢ ᱞᱟᱹᱜᱤᱫ ᱛᱮᱫᱚ ᱟᱯᱱᱟᱨ ᱜᱮ ᱞᱟᱲᱟᱜ ᱦᱩᱭᱩᱜᱼᱟ, ᱵᱟᱝᱠᱷᱟᱱ ᱢᱤᱫ ᱫᱤᱱ ᱦᱤᱞᱳᱜ ᱫᱚ ᱥᱟᱱᱟᱢᱟᱜ ᱠᱚ ᱨᱮᱡ ᱪᱟᱵᱟ ᱵᱚᱱᱟ ᱪᱷᱟᱹᱛᱤᱠ ᱠᱚ᱾ ᱡᱷᱟᱲᱠᱷᱚᱸᱰ, ᱟᱥᱟᱢ, ᱵᱤᱦᱟᱨ, ᱵᱮᱝᱜᱚᱞ ᱡᱚᱛᱚ ᱯᱚᱱᱚᱛ ᱨᱮᱜᱮ ᱧᱮᱞᱚᱜ ᱠᱟᱱᱟ ᱪᱷᱟᱹᱛᱤᱠ ᱡᱟᱹᱛᱤ ᱠᱚᱴᱷᱮᱱ ᱥᱟᱱᱛᱟᱲ ᱠᱚᱫᱚ ᱵᱚᱱ ᱱᱟᱦᱟᱪᱟᱨ ᱦᱚᱪᱚᱜ ᱠᱟᱱ ᱜᱮᱭᱟ ᱱᱤᱛ ᱦᱚᱸ᱾ ᱚᱱᱟ ᱫᱚ ᱚᱛ ᱦᱟᱥᱟ ᱨᱮᱡ ᱟᱨ ᱵᱟᱝᱠᱷᱟᱱ ᱛᱤᱨᱞᱟᱹ ᱠᱚ ᱥᱟᱶ ᱱᱟᱦᱟᱪᱟᱨ, ᱢᱟᱯᱟᱜ ᱜᱚᱯᱚᱡ᱾ ᱢᱮᱱᱠᱷᱟᱱ ᱟᱨ ᱛᱤᱱᱟᱹᱜ ᱫᱤᱱ ᱱᱚᱝᱠᱟ ᱵᱚᱱ ᱛᱟᱦᱮᱱᱟ? ᱛᱤᱱᱟᱹᱜ ᱫᱤᱱ ᱱᱚᱝᱠᱟ ᱵᱚᱱ ᱥᱟᱥᱚᱱ, ᱮᱲᱮ ᱟᱨ ᱱᱟᱦᱟᱪᱟᱨ ᱦᱚᱪᱚᱜᱼᱟ? ᱥᱟᱱᱟᱢ ᱟᱹᱫᱤᱵᱟᱹᱥᱤ ᱜᱟᱛᱟᱠ ᱨᱮᱱ ᱢᱟᱹᱱᱢᱤ ᱠᱚ ᱡᱩᱢᱤᱫ ᱨᱮᱭᱟᱜ ᱞᱟᱹᱠᱛᱤ ᱢᱮᱱᱟᱜ ᱛᱟᱵᱚᱱᱟ᱾ ᱥᱟᱶᱛᱮ ᱥᱟᱱᱟᱢ ᱢᱟᱹᱱᱢᱤ ᱠᱚᱣᱟᱜ ᱜᱮ ᱵᱩᱫ ᱟᱹᱠᱤᱞ ᱨᱮᱭᱟᱜ ᱦᱚᱸ ᱟᱹᱰᱤ ᱞᱟᱹᱠᱛᱤ ᱢᱮᱱᱟᱜᱼᱟ᱾ ᱪᱮᱫᱟᱜ ᱥᱮ ᱱᱟᱦᱟᱜ ᱫᱚ ᱟᱹᱠᱤᱞ ᱫᱟᱲᱮ ᱛᱮᱜᱮ ᱫᱤᱥᱚᱢ ᱫᱩᱱᱤᱭᱟᱹ ᱨᱮᱱ ᱥᱮ ᱮᱴᱟᱜ ᱡᱟᱹᱛᱤ ᱨᱮᱱ ᱢᱟᱹᱱᱢᱤ ᱠᱚᱫᱚ ᱠᱚ ᱞᱟᱦᱟ ᱪᱟᱞᱟᱜ ᱠᱟᱱᱟ᱾ ᱯᱟᱨᱚᱢᱮᱱ 22 ᱡᱩᱞᱟᱭ ᱢᱟᱹᱦᱤᱛ ᱦᱤᱞᱳᱜ ᱯᱚᱪᱷᱤᱢ ᱵᱟᱝᱞᱟ ᱯᱚᱱᱚᱛ ᱨᱮᱭᱟᱜ ᱯᱚᱪᱷᱤᱢ ᱵᱚᱨᱫᱷᱚᱢᱟᱱ ᱡᱮᱞᱟ ᱨᱮ ᱢᱮᱱᱟᱜ ᱢᱮᱢᱟᱨᱤ 2 ᱱᱚᱢᱵᱚᱨ ᱠᱩᱢᱩᱴ ᱟᱨ ᱠᱟᱞᱱᱟ 1 ᱱᱚᱢᱵᱚᱨ ᱵᱞᱚᱠ ᱠᱩᱢᱩᱴᱟᱜ ᱡᱳᱣᱛᱷᱚ ᱛᱮ ᱥᱮ ᱢᱤᱫ ᱥᱟᱶᱛᱮ ᱜᱟᱯᱟᱞᱢᱟᱨᱟᱣ ᱦᱩᱭ ᱮᱱᱟ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱯᱟᱦᱴᱟ ᱠᱷᱚᱱ᱾ ᱥᱟᱛᱟᱢ ᱫᱚ ᱛᱟᱦᱮᱸ ᱠᱟᱱ ᱛᱟᱠᱚᱣᱟ ᱵᱚᱸᱜᱟ ᱛᱟᱞᱟ ᱟᱠᱟᱱ ᱥᱩᱥᱟᱹᱨᱤᱭᱟᱹ ᱫᱷᱟᱱᱩ ᱢᱩᱨᱢᱩ ᱨᱮᱱ ᱜᱤᱫᱽᱨᱟᱹ ᱥᱩᱫᱤᱯᱛᱚ ᱢᱩᱨᱢᱩ ᱟᱡ ᱵᱟᱵᱟᱭ ᱫᱚᱦᱚ ᱦᱚᱴᱚ ᱟᱫᱮ ᱛᱟᱦᱮᱱ 53 ᱥᱚᱛᱟᱝᱥᱚ ᱵᱷᱟᱹᱜᱤᱭᱟᱹ ᱵᱟᱹᱭᱦᱟᱹᱲ᱾ ᱪᱷᱟᱹᱛᱤᱠ ᱠᱚ ᱥᱮ ᱨᱟᱡᱽᱱᱳᱭᱛᱤᱠ ᱫᱚᱞ ᱠᱚ ᱱᱚᱣᱟ ᱠᱚ ᱡᱩᱢᱤ ᱡᱟᱭᱜᱟ ᱠᱚ ᱫᱚᱠᱷᱚᱞ ᱟᱠᱟᱫ ᱛᱟᱭᱟ ᱥᱮ ᱠᱚ ᱨᱮᱡ ᱟᱠᱟᱫᱮᱭᱟ᱾ ᱟᱨ ᱱᱚᱣᱟ ᱠᱚ ᱡᱩᱢᱤ ᱟᱨᱦᱚᱸ ᱥᱩᱫᱤᱯᱛᱚ ᱢᱩᱨᱢᱩᱣᱟᱜ ᱫᱚᱠᱷᱚᱞ ᱨᱮ ᱨᱩᱣᱟᱹᱲ ᱦᱤᱡᱩᱜ ᱢᱟ, ᱱᱚᱣᱟ ᱠᱚ ᱞᱟᱹᱭ ᱛᱮᱜᱮ ᱜᱟᱯᱟᱞᱢᱟᱨᱟᱣ ᱫᱚ ᱦᱩᱭ ᱮᱱᱟ᱾ ᱴᱩᱣᱟᱹᱨ ᱥᱩᱫᱤᱯᱛᱚ ᱢᱩᱨᱢᱩ ᱟᱡ ᱵᱟᱵᱟᱭ ᱫᱚᱦᱚ ᱦᱚᱴᱚ ᱟᱠᱟᱫᱮ ᱵᱚᱨᱜᱟ ᱵᱟᱹᱭᱦᱟᱹᱲ ᱨᱮ ᱟᱡ ᱜᱮᱭ ᱪᱟᱥ ᱟᱵᱟᱫ ᱫᱟᱲᱮᱭᱟᱜ ᱢᱟ ᱢᱮᱱᱛᱮ ᱱᱚᱣᱟ ᱞᱟᱹᱭᱛᱮ ᱟᱨᱚ ᱥᱟᱠᱟᱢ ᱠᱚ ᱪᱟᱞ ᱟᱠᱟᱫ ᱠᱚᱣᱟ ᱢᱮᱢᱟᱨᱤ ᱛᱷᱟᱱᱟ ᱨᱮᱱ ᱳᱥᱤ ᱟᱨ ᱢᱮᱢᱟᱨᱤ ᱛᱷᱟᱱᱟ ᱟᱣᱛᱟ ᱨᱮ ᱢᱮᱱᱟᱜ ᱥᱟᱛᱜᱮᱪᱷᱤᱭᱟᱹ ᱯᱩᱞᱤᱥ ᱯᱳᱥᱴ, ᱢᱮᱢᱟᱨᱤ 2 ᱱᱚᱢᱵᱚᱨ ᱵᱞᱚᱠ ᱨᱮ ᱵᱤᱮᱞ ᱟᱨ ᱵᱤᱮᱞᱟᱨᱳ ᱴᱷᱮᱱ᱾ ᱦᱟᱱᱟ ᱟᱹᱛᱩ ᱱᱚᱣᱟ ᱟᱹᱛᱩ ᱨᱮᱱ ᱥᱟᱱᱟᱢ ᱦᱚᱲ ᱠᱚ ᱟᱛᱮ ᱚᱸᱰᱮ ᱦᱚᱸ ᱱᱚᱝᱠᱟ ᱜᱮ ᱦᱟᱱᱟ ᱟᱹᱛᱩ ᱱᱚᱣᱟ ᱟᱹᱛᱩ ᱢᱤᱞᱮ ᱦᱩᱭᱩᱜ ᱠᱟᱱᱟ ᱞᱮ ᱫᱩᱲᱩᱵ ᱮᱱᱟ᱾ ᱫᱩᱲᱩᱵ ᱠᱟᱛᱮ ᱞᱮ ᱡᱚᱛᱚ ᱦᱚᱲ ᱫᱟᱣ ᱞᱮ ᱮᱢᱟᱜ ᱠᱚᱣᱟ ᱡᱮ ᱦᱚᱸᱜᱼᱚ ᱱᱚᱣᱟ ᱱᱩᱭᱟᱜ ᱡᱟᱭᱜᱟ ᱡᱟᱛᱮ ᱠᱚᱨᱮ ᱱᱩᱭ ᱱᱚᱸᱰᱮ ᱠᱷᱚᱱ ᱵᱟᱠᱚ ᱩᱪᱪᱷᱮᱫ ᱫᱟᱲᱮᱭᱟᱭ ᱢᱟ, ᱱᱚᱣᱟ ᱡᱟᱭᱜᱟ ᱫᱚ ᱱᱩᱭᱟᱜ ᱜᱮ ᱛᱟᱦᱮᱱ ᱢᱟ, ᱛᱟᱦᱚᱞᱮ ᱦᱩᱭᱩᱜ ᱠᱟᱱᱟ ᱱᱚᱣᱟ ᱤᱫᱤ ᱠᱟᱛᱮ ᱟᱯᱮ ᱫᱤᱥ ᱦᱩᱫᱤᱥ ᱮᱢ ᱛᱟᱵᱚᱱ ᱯᱮ, ᱪᱮᱫ ᱵᱚᱱ ᱪᱤᱠᱟᱹᱭᱟ᱾ ᱛᱚ ᱟᱠᱚ ᱦᱚᱸ ᱢᱤᱫ ᱵᱟᱨ ᱠᱟᱛᱷᱟ ᱞᱟᱹᱭ ᱠᱟᱛᱮ ᱠᱚ ᱞᱟᱹᱭ ᱠᱮᱫᱟ ᱡᱮ ᱟᱯᱮ ᱡᱟᱦᱟᱸ ᱵᱷᱟᱹᱜᱤ ᱯᱮ ᱵᱩᱡᱮᱜᱼᱟ ᱚᱱᱟ ᱜᱮ ᱠᱚᱨᱟᱣ ᱯᱮ᱾ ᱫᱤᱭᱮ ᱱᱤᱭᱟᱹ ᱞᱟᱹᱭ ᱠᱟᱛᱮ ᱚᱸᱰᱮ ᱛᱚᱲᱤᱜᱷᱚᱲᱤ ᱵᱮᱵᱚᱥᱛᱷᱟ ᱞᱮ ᱦᱟᱛᱟᱣ ᱠᱮᱫᱟ᱾ ᱚᱸᱰᱮ ᱢᱟᱨᱟᱝ ᱢᱤᱫᱴᱮᱱ ᱥᱚᱢᱟᱵᱮᱥ ᱞᱮ ᱠᱚᱨᱟᱣ ᱠᱮᱫᱟ᱾ ᱵᱤᱨᱵᱷᱩᱢ ᱚᱱᱛᱮ ᱠᱷᱚᱱ ᱦᱚᱲ ᱠᱚᱞᱮ ᱱᱮᱣᱛᱟ ᱞᱮᱫ ᱠᱚᱣᱟ ᱠᱚ, ᱦᱮᱡ ᱞᱮᱱᱟ ᱠᱚ᱾ ᱛᱚ ᱦᱮᱡ ᱠᱟᱛᱮ ᱚᱸᱰᱮ ᱡᱟᱦᱟᱸ ᱟᱱᱫᱳᱞᱚᱱ ᱞᱮ ᱠᱚᱨᱟᱣ ᱞᱮᱫᱟ ᱜᱟᱶᱛᱟ ᱯᱟᱦᱴᱟ ᱠᱷᱚᱱ, ᱛᱚ ᱟᱡ ᱯᱚᱨᱡᱚᱱᱛᱚ ᱚᱸᱰᱮ ᱥᱩᱫᱷᱩ ᱚᱱᱟ ᱫᱚ ᱵᱟᱝ, ᱟᱨᱦᱚᱸ ᱟᱭᱢᱟ ᱡᱚᱢᱤ ᱥᱚᱝᱠᱨᱟᱱᱛᱚ ᱱᱚᱝᱠᱟ ᱞᱟᱹᱲᱦᱟᱹᱭ ᱛᱟᱦᱮᱸ ᱠᱟᱱᱟ, ᱡᱟᱦᱟᱸ ᱫᱚ ᱥᱩᱥᱟᱹᱨ ᱜᱟᱶᱛᱟ, ᱢᱟᱱᱮ ᱨᱟᱡᱽᱟᱹᱨᱤ ᱠᱚᱣᱟᱜ ᱵᱤᱯᱚᱠᱠᱷᱚ ᱜᱮ ᱱᱚᱣᱟ ᱠᱚᱫᱚᱭ ᱠᱟᱹᱢᱤ ᱠᱟᱫᱟᱭ, ᱮᱴᱟᱜ ᱥᱚᱝᱜᱚᱴᱷᱚᱱ ᱫᱚ ᱡᱩᱫᱤᱭᱳ ᱵᱟᱠᱚ ᱠᱚᱨᱟᱣ ᱠᱟᱫᱟ᱾ ᱛᱚ ᱚᱱᱟ ᱚᱵᱷᱤᱜᱽᱜᱚᱛᱟ ᱠᱷᱚᱱ ᱜᱮ ᱮᱠᱷᱚᱱᱳ ᱯᱚᱨᱡᱚᱱᱛᱚ ᱱᱤᱭᱟᱹ ᱯᱟᱹᱛᱭᱟᱹᱣ ᱢᱮᱱᱟᱜᱼᱟ ᱡᱮ ᱮᱠᱷᱚᱱᱳ ᱯᱚᱨᱡᱚᱱᱛᱚ ᱱᱚᱣᱟ ᱚᱱᱟ ᱡᱟᱦᱟᱸ ᱵᱷᱟᱱᱩ ᱢᱩᱨᱢᱩᱣᱟᱜ ᱡᱟᱦᱟᱸ ᱠᱮᱥ, ᱱᱚᱜᱼᱚᱭ ᱱᱚᱣᱟ ᱨᱮ ᱱᱤᱛᱚᱜ ᱡᱟᱦᱟᱸ ᱵᱚᱱ ᱟᱞᱳᱪᱚᱱᱟ ᱠᱮᱫ ᱫᱚ, ᱱᱤᱛᱚᱜ ᱦᱚᱸ ᱤᱧᱤᱧ ᱢᱚᱱᱮᱭᱮᱫᱼᱟ ᱡᱮ ᱟᱵᱚ ᱚᱸᱰᱮ ᱡᱷᱚᱛᱚ ᱦᱚᱲ ᱪᱟᱞᱟᱣ ᱠᱟᱛᱮ ᱡᱩᱢᱤᱫ ᱠᱟᱛᱮ ᱟᱵᱚ ᱦᱩᱭᱩᱜ ᱠᱟᱱᱟ ᱚᱸᱰᱮ ᱢᱤᱫᱴᱮᱱ ᱚᱥᱛᱨᱚ ᱢᱤᱪᱷᱤᱞ ᱠᱚᱨᱟᱣ ᱦᱩᱭᱩᱜ ᱛᱟᱵᱚᱱᱟ᱾ ᱟᱵᱚᱣᱟᱜ ᱢᱤᱪᱷᱤᱞ ᱢᱟᱱᱮ ᱜᱮ ᱦᱩᱭᱩᱜ ᱠᱟᱱᱟ ᱚᱥᱛᱨᱚ ᱢᱤᱪᱷᱤᱞ᱾ ᱤᱧ ᱚᱸᱰᱮ ᱡᱚᱠᱷᱚᱱ ᱟᱞᱮ ᱚᱸᱰᱮ ᱦᱩᱭᱩᱜ ᱠᱟᱱᱟ ᱢᱤᱪᱷᱤᱞ ᱞᱮ ᱠᱚᱨᱟᱣ ᱞᱮᱫᱼᱟ, ᱤᱧ ᱠᱚ ᱯᱩᱞᱤᱥ ᱠᱚ ᱠᱩᱞᱤᱧ ᱠᱟᱱ ᱛᱟᱦᱮᱸᱫ᱾ ᱛᱮᱦᱮᱧᱟᱜ ᱠᱷᱚᱵᱚᱨ ᱫᱚ ᱱᱤᱱᱟᱹᱜ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱮᱞ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱞᱟᱭᱤᱠ ᱢᱟᱵᱚᱱ ᱟᱨ ᱠᱚᱢᱮᱱᱴ ᱢᱟᱵᱚᱱ ᱟᱨ ᱥᱮᱭᱟᱨ ᱦᱚᱸ ᱥᱮᱭᱟᱨ ᱢᱟᱵᱚᱱ᱾ ᱢᱟ ᱮᱱᱠᱷᱟᱱ ᱡᱚᱦᱟᱨ᱾